ᱟᱨᱟᱢᱵᱟᱜᱽ ᱠᱷᱚᱱ ᱵᱚᱨᱫᱷᱚᱢᱟᱱ ᱥᱮᱱᱚᱜ ᱵᱚᱥ ᱯᱟᱞᱴᱤ ᱠᱟᱛᱮ 25 ᱜᱚᱴᱟᱝ ᱦᱚᱲ ᱠᱚ ᱜᱷᱟᱹᱞ ᱟᱠᱟᱱᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱞᱮᱠᱟ ᱧᱮᱧᱮᱞ ᱦᱚᱲ ᱠᱚ ᱞᱟᱹᱭ ᱥᱚᱫᱚᱨ ᱟᱠᱟᱫ ᱠᱚ, ᱚᱸᱰᱮ ᱠᱷᱚᱱ ᱱᱚᱣᱟ ᱵᱟᱲᱟᱭ ᱧᱟᱢ ᱟᱠᱟᱱᱟ, ᱰᱟᱦᱟᱨ ᱦᱚᱸ ᱵᱟᱝ ᱚᱥᱟᱨ ᱛᱟᱦᱮᱸᱫ, ᱡᱟᱦᱟᱸ ᱛᱟᱭᱚᱢ ᱛᱮ ᱵᱚᱥ ᱦᱚᱸ ᱠᱚᱱᱴᱨᱳᱞ ᱵᱟᱭ ᱫᱚᱦᱚ ᱫᱟᱲᱮᱭᱟᱜ ᱛᱟᱦᱮᱸᱫ᱾ ᱟᱨ ᱚᱱᱟ ᱛᱟᱭᱚᱢ ᱛᱮ ᱚᱱᱟ ᱵᱚᱥ ᱯᱟᱞᱴᱤ ᱞᱮᱱᱟ᱾ ᱵᱚᱥ ᱯᱟᱞᱴᱤ ᱠᱷᱟᱹᱛᱤᱨ ᱛᱮ 25 ᱜᱚᱴᱟᱝ ᱦᱚᱲ ᱠᱚ ᱜᱷᱟᱹᱞ ᱟᱠᱟᱱᱟ᱾ ᱠᱤᱪᱷᱤ ᱜᱷᱟᱹᱲᱤᱠ ᱛᱟᱭᱚᱢ ᱛᱮ ᱚᱸᱰᱮ ᱯᱩᱞᱤᱥ ᱠᱚ ᱥᱮᱴᱮᱨ ᱞᱮᱱ ᱛᱟᱦᱮᱸᱫ, ᱟᱨᱟᱢᱵᱟᱜᱽ ᱛᱷᱟᱱᱟ ᱨᱮᱱ ᱟᱨ ᱥᱟᱶᱛᱮ ᱯᱷᱟᱭᱟᱨ ᱰᱤᱯᱟᱨᱴᱢᱮᱱᱴ ᱨᱮᱱ ᱠᱟᱹᱢᱤᱭᱟᱹ ᱦᱚᱸᱠᱚ ᱥᱮᱴᱮᱨ ᱞᱮᱱ ᱛᱟᱦᱮᱸᱫ᱾ ᱩᱱᱠᱩ ᱥᱟᱱᱟᱢ ᱦᱚᱲ ᱠᱚ ᱚᱸᱰᱮ ᱠᱷᱚᱱ ᱵᱟᱧᱪᱟᱣ ᱠᱟᱛᱮ, ᱚᱸᱰᱮ ᱠᱷᱚᱱ ᱚᱰᱚᱠ ᱠᱟᱛᱮ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱟᱨ ᱚᱱᱟ ᱵᱚᱥ ᱫᱚ ᱥᱯᱤᱰ ᱨᱮᱜᱮ ᱛᱟᱦᱮᱸ ᱠᱟᱱᱟ, ᱟᱹᱰᱤ ᱡᱳᱨ ᱛᱮ ᱥᱮᱱᱚᱜ ᱠᱟᱱ ᱛᱟᱦᱮᱸᱫ, ᱚᱱᱟ ᱠᱷᱟᱹᱛᱤᱨ ᱛᱮ ᱟᱡᱟᱜ ᱠᱚᱱᱴᱨᱳᱞ ᱵᱟᱝ ᱛᱟᱦᱮᱸ ᱞᱮᱱ ᱛᱟᱦᱮᱸᱫ᱾ ᱠᱚᱱᱴᱨᱳᱞ ᱟᱫ ᱠᱟᱛᱮ ᱚᱱᱟ ᱵᱚᱥ ᱫᱚ ᱯᱟᱞᱴᱤ ᱟᱠᱟᱱ ᱛᱟᱦᱮᱸᱫ᱾ ᱟᱨ ᱥᱩᱨ ᱨᱮᱵᱚᱱ ᱧᱮᱞ ᱫᱟᱲᱮᱭᱟᱜ ᱠᱟᱱᱟ, ᱠᱷᱮᱛ ᱠᱚ ᱢᱮᱱᱟᱜ ᱟᱠᱟᱫ ᱜᱮᱭᱟ, ᱢᱮᱱᱠᱷᱟᱱ ᱰᱟᱦᱟᱨ ᱡᱟᱦᱟᱸ ᱢᱮᱱᱟᱜ ᱟᱠᱟᱫ, ᱚᱱᱟ ᱫᱚ ᱡᱟᱹᱥᱛᱤ ᱵᱟᱝ ᱚᱥᱟᱨᱟ᱾ ᱚᱱᱟ ᱠᱷᱟᱹᱛᱤᱨ ᱛᱮᱜᱮ ᱡᱟᱹᱥᱛᱤ ᱮᱴᱠᱮᱴᱚᱬᱮ ᱥᱤᱨᱡᱟᱹᱣ ᱮᱱᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱫᱷᱟᱹᱵᱤᱡ ᱛᱮ ᱜᱚᱡ ᱨᱮᱱᱟᱜ ᱠᱷᱚᱵᱚᱨ ᱥᱟᱢᱟᱝ ᱨᱮ ᱵᱟᱝ ᱦᱮᱡ ᱟᱠᱟᱱᱟ᱾ ᱮᱱᱛᱮ ᱨᱮᱦᱚᱸ 25 ᱜᱚᱴᱟᱝ ᱦᱚᱲ ᱠᱚ ᱜᱷᱟᱹᱞ ᱟᱠᱟᱱᱟ ᱢᱮᱱᱛᱮ ᱠᱷᱚᱵᱚᱨ ᱥᱟᱢᱟᱝ ᱨᱮ ᱦᱮᱡ ᱟᱠᱟᱱᱟ᱾ ᱥᱟᱱᱟᱢ ᱠᱚᱜᱮ ᱛᱤᱠᱪᱷᱟᱹ ᱞᱟᱹᱜᱤᱫ ᱛᱮ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱤᱱᱟᱹ ᱛᱟᱭᱚᱢ ᱛᱮ ᱮᱢᱵᱩᱞᱮᱱᱥ ᱞᱚᱜᱚᱱ ᱜᱮ ᱥᱮᱴᱮᱨ ᱞᱮᱱ ᱛᱟᱦᱮᱸᱫ ᱚᱱᱟ ᱴᱚᱴᱷᱟ ᱨᱮ, ᱟᱨ ᱚᱸᱰᱮ ᱠᱷᱚᱱ ᱜᱮ ᱥᱟᱱᱟᱢ ᱦᱚᱲ ᱤᱫᱤ ᱟᱠᱟᱫ ᱠᱚ ᱛᱟᱦᱮᱸᱱ ᱠᱚ᱾ ᱟᱹᱰᱤᱜᱟᱱ ᱡᱩᱫᱤ ᱵᱚᱱ ᱧᱮᱞ ᱫᱟᱲᱮᱭᱟᱜᱼᱟ, ᱦᱚᱲ ᱠᱚᱦᱚᱸ ᱚᱸᱰᱮ ᱠᱚ ᱥᱮᱴᱮᱨ ᱞᱮᱱ ᱛᱟᱦᱮᱸᱱ, ᱩᱱᱠᱩ ᱠᱚᱦᱚᱸ ᱠᱩᱨᱩᱢᱩᱴᱩ ᱞᱮᱫ ᱛᱟᱦᱮᱸᱱ ᱠᱚ᱾ ᱚᱸᱰᱮ ᱠᱷᱚᱱ ᱡᱟᱦᱟᱸᱭ ᱦᱚᱲ ᱠᱚ ᱜᱷᱟᱹᱞ ᱟᱠᱟᱱᱟ ᱠᱚ, ᱩᱱᱠᱩ ᱩᱰᱩᱠᱚᱜ ᱞᱟᱹᱜᱤᱫ ᱩᱱᱠᱩᱣᱟᱜ ᱦᱚᱸ ᱠᱩᱨᱩᱢᱩᱴᱩ ᱛᱟᱦᱮᱸ ᱠᱟᱱᱟ, ᱚᱱᱟ ᱴᱚᱴᱷᱟ ᱨᱮᱱ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱ ᱛᱟᱦᱮᱸᱫ᱾ ᱢᱮᱱᱠᱷᱟᱱ ᱱᱚᱣᱟ ᱢᱤᱫᱴᱟᱝ ᱟᱹᱰᱤ ᱢᱟᱨᱟᱝ ᱚᱜᱷᱚᱴᱚᱱ ᱠᱟᱱᱟ᱾ ᱛᱤᱱ ᱡᱚᱠᱷᱚᱱ ᱱᱚᱣᱟ ᱵᱚᱥ ᱪᱟᱞᱟᱜ ᱠᱟᱱ ᱛᱟᱦᱮᱸᱱ, ᱱᱚᱣᱟ ᱵᱚᱥ ᱪᱟᱞᱟᱜ ᱠᱟᱱ ᱛᱟᱦᱮᱸᱫ ᱵᱚᱨᱫᱷᱚᱢᱟᱱ ᱛᱮ, ᱢᱮᱱᱠᱷᱟᱱ ᱱᱚᱣᱟ ᱫᱚ ᱡᱟᱦᱟᱸ ᱞᱮᱠᱟ ᱦᱤᱥᱟᱹᱵ ᱛᱮ ᱯᱟᱞᱴᱤ ᱟᱠᱟᱱᱟ, ᱱᱚᱣᱟ ᱫᱚ ᱟᱨᱟᱢᱵᱟᱜᱽ ᱥᱩᱨ ᱥᱩᱯᱩᱨ ᱴᱚᱴᱷᱟ ᱨᱮᱜᱮ ᱱᱚᱣᱟ ᱯᱟᱞᱴᱤ ᱟᱠᱟᱱ ᱛᱟᱦᱮᱸᱱ᱾ ᱟᱨᱟᱢᱵᱟᱜᱽ ᱠᱷᱚᱱ ᱱᱚᱣᱟ ᱫᱚ ᱵᱚᱨᱫᱷᱚᱢᱟᱱ ᱛᱮ ᱥᱮᱱᱚᱜ ᱠᱟᱱ ᱛᱟᱦᱮᱸᱱ, ᱢᱮᱱᱠᱷᱟᱱ ᱚᱱᱟ ᱰᱟᱦᱟᱨ ᱨᱮᱜᱮ ᱢᱟᱨᱟᱝ ᱚᱜᱷᱚᱴᱚᱱ᱾ ᱢᱟᱨᱟᱝ ᱚᱜᱷᱚᱴᱚᱱ ᱨᱮ ᱡᱤᱣᱤ ᱪᱟᱞᱟᱜ ᱨᱮᱱᱟᱜ ᱠᱷᱚᱵᱚᱨ ᱫᱚ ᱵᱟᱝ ᱧᱟᱢ ᱟᱠᱟᱱᱟ, ᱮᱱᱛᱮ ᱨᱮᱦᱚᱸ 25 ᱜᱚᱴᱟᱝ ᱦᱚᱲ ᱠᱚ ᱜᱷᱟᱹᱞ ᱟᱠᱟᱱᱟ᱾ 50 ᱜᱚᱴᱟᱝ ᱜᱟᱱ ᱦᱚᱲ ᱠᱚ ᱛᱟᱦᱮᱸ ᱠᱟᱱ ᱛᱟᱦᱮᱸᱱ ᱚᱱᱟ ᱵᱚᱥ ᱨᱮ, ᱱᱚᱣᱟ ᱦᱚᱸ ᱵᱟᱲᱟᱭ ᱧᱟᱢ ᱟᱠᱟᱱᱟ᱾ ᱢᱮᱱᱠᱷᱟᱱ ᱩᱱᱠᱩ ᱠᱚᱫᱚ ᱱᱤᱛᱚᱜ ᱫᱷᱟᱹᱵᱤᱡ ᱛᱮ ᱜᱷᱟᱹᱞ ᱨᱮᱱᱟᱜ ᱠᱷᱚᱵᱚᱨ ᱥᱟᱢᱟᱝ ᱨᱮ ᱵᱟᱝ ᱦᱮᱡ ᱟᱠᱟᱱᱟ᱾ ᱮᱱᱛᱮ ᱨᱮᱦᱚᱸ 25 ᱜᱚᱴᱟᱝ ᱦᱚᱲ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱜᱷᱟᱹᱞ ᱟᱠᱟᱱᱟ᱾ ᱤᱧ ᱥᱟᱞᱟᱜ ᱛᱮ ᱥᱳᱢᱱᱟᱛᱷ ᱜᱷᱳᱥ ᱢᱮᱱᱟᱜ ᱟᱠᱟᱫᱮᱭᱟ, ᱩᱱᱤ ᱴᱷᱮᱱ ᱠᱷᱚᱱ ᱠᱟᱹᱡ ᱛᱟᱞᱟᱝ ᱥᱟᱢᱮᱞᱟᱭ ᱥᱟᱺᱦᱤᱡ ᱛᱮ ᱱᱚᱣᱟ ᱵᱟᱵᱚᱛ ᱛᱮ ᱨᱤᱯᱳᱨᱴ ᱤᱫᱤ ᱦᱩᱭᱩᱜᱼᱟ᱾ जी सोमनाथ जी, मैं थोड़ा जानना चाहूँगा, अभी तक जो घायल थे उनको तो अस्पताल में एडमिट किया गया है, लेकिन क्या किसी की जान गई है अभी तक या फिर कोई ज़्यादा सीरियस कंडीशन में है? हेलो। जी सोमनाथ जी। जी सोमनाथ जी, मैं ये जानना चाहता हूँ, अभी जो 25 घायल थे उनको अस्पताल में भर्ती किया गया है। Hello, hello. Somnath जी, मेरी आवाज़ आ रही है? हाँ, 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 हेलो। हाँ, हाँ, मेरी आवाज़ आ रही है? जी, मैं जानना चाहता हूँ कि जो घायल थे उनका हालत कैसा है? हालत गंभीर है या फिर अभी बेहतर है उनका हालत? হ্যাঁ, যারা ঘায়েল হয়েছে তারা গুরুতরভাবে আহত হয়েছে। এখন তাদের ট্রিটমেন্ট চলছে। আরামবাগ হাসপাতাল, মহকুমা এতে হাসপাতালে ভর্তি করা হয়েছে তাদেরকে। তাদের এখন ট্রিটমেন্টের মধ্যে রাখা হয়েছে, যে দেখা হচ্ছে যে কোনো রকম তাদের অসুবিধা না হয়, এভাবেই তাদের ট্রিটমেন্ট চলছে। बिल्कुल, और किसी की मरने की कोई खबर? না, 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 কেউ আপাতত কেউ নিহত কেউ হয়নি, আহত হয়েছে, নিহত কেউ হয়নি, মারা কেউ যায়নি। बहुत बहुत धन्यवाद सोमनाथ जी। ᱥᱳᱢᱱᱟᱛᱷ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱫ ᱛᱟᱦᱮᱱ ᱥᱳᱢᱱᱟᱛᱷ ᱜᱚᱢᱠᱮ, ᱱᱚᱣᱟ ᱵᱷᱤᱛᱨᱤ ᱨᱮ ᱚᱠᱚᱭ ᱦᱚᱸ ᱵᱟᱠᱚ ᱜᱚᱡ ᱜᱩᱨ ᱟᱠᱟᱱᱟ, ᱢᱮᱱᱠᱷᱟᱱ ᱠᱤᱪᱷᱤ ᱜᱟᱱ ᱥᱤᱨᱤᱭᱟᱥ ᱢᱮᱱᱟᱜ ᱠᱚᱣᱟ, ᱩᱱᱠᱩ ᱠᱚᱣᱟᱜ ᱛᱤᱠᱪᱷᱟᱹ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ᱾ ᱦᱩᱜᱽᱞᱤ ᱠᱷᱚᱱ ᱤᱧ ᱥᱟᱞᱟᱜ ᱛᱮ ᱥᱳᱢᱱᱟᱛᱷ ᱡᱚᱯᱲᱟᱣ ᱞᱮᱱ ᱛᱟᱦᱮᱱ, ᱞᱟᱹᱭ ᱥᱚᱫᱚᱨᱮᱫ ᱛᱟᱦᱮᱱ ᱱᱚᱣᱟ ᱵᱟᱵᱚᱛ ᱛᱮ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱫᱷᱟᱹᱵᱤᱡ ᱛᱮ ᱜᱚᱡ ᱜᱩᱨ ᱨᱮᱱᱟᱜ ᱠᱷᱚᱵᱚᱨ ᱫᱚ ᱥᱟᱢᱟᱝ ᱨᱮ ᱵᱟᱝ ᱦᱮᱡ ᱟᱠᱟᱱᱟ, ᱚᱠᱚᱭ ᱦᱚᱸ ᱱᱤᱛᱚᱜ ᱫᱷᱟᱹᱵᱤᱡ ᱛᱮ ᱵᱟᱠᱚ ᱜᱚᱡ ᱜᱩᱨ ᱟᱠᱟᱱᱟ᱾ ᱢᱮᱱᱠᱷᱟᱱ ᱫᱚ ᱡᱟᱦᱟᱸᱭ ᱜᱷᱟᱹᱞ ᱟᱠᱟᱱᱟ ᱠᱚ, ᱠᱤᱪᱷᱤ ᱜᱟᱱ ᱢᱮᱱᱟᱜ ᱠᱚᱣᱟ ᱡᱟᱦᱟᱸᱭ ᱫᱚ ᱠᱟᱹᱡ ᱛᱟᱞᱟᱝ ᱥᱤᱨᱤᱭᱟᱥ ᱠᱚᱱᱰᱤᱥᱚᱱ ᱨᱮ ᱢᱮᱱᱟᱜ ᱠᱚᱣᱟ, ᱩᱱᱠᱩ ᱠᱚᱣᱟᱜ ᱛᱤᱠᱪᱷᱟᱹ ᱦᱚᱸ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ᱾ ᱟᱨ ᱩᱱᱠᱩᱣᱟᱜ ᱦᱟᱞᱚᱛ ᱦᱚᱸ ᱞᱚᱜᱚᱱ ᱥᱩᱫᱷᱟᱹᱨᱚᱜᱼᱟ ᱢᱮᱱᱛᱮ ᱩᱭᱦᱟᱹᱨ ᱫᱚᱦᱚ ᱟᱠᱟᱫᱼᱟ ᱠᱚ, ᱢᱮᱱᱠᱷᱟᱱ ᱜᱚᱡ ᱜᱩᱨ ᱨᱮᱱᱟᱜ ᱠᱷᱚᱵᱚᱨ ᱵᱟᱹᱱᱩᱜᱼᱟ᱾ ᱱᱚᱣᱟ ᱜᱮ ᱢᱤᱫᱴᱟᱝ ᱢᱟᱨᱟᱝ ᱩᱥᱟᱹᱥ ᱨᱮᱱᱟᱜ ᱠᱟᱛᱷᱟ ᱠᱟᱱᱟ ᱥᱟᱱᱟᱢ ᱦᱚᱲ ᱞᱟᱹᱜᱤᱫ ᱛᱮ᱾ হ্যাঁ, একটা চাকারও বিট নাই। গাড়িটা যাচ্ছিল সামনে, আরামবাগ থেকে গোসান যাচ্ছিল। তো আমরা যা এসে দেখলাম, তাতে করে গাড়িটা পাল্টি খেয়ে আছে। আর সব তখন অলরেডি সব হাসপাতাল চলে গেছে আর কি, যেগুলো ইনজিওর হয়েছে। হাসপাতালে গিয়ে এরপর আমাদেরকে দেখতে হবে, এখান থেকে তখন অ্যাম্বুলেন্সে চলে গেছে। হাসপাতালে। আমরা এমনি খবরটা নিয়েছি, খবরটা নিয়ে বোঝা গেল যে 12-15 জনের মতো ইনজুর্ড হয়েছে। বাসটা আমাদের আগে আগে আসছিল, আসার পর বাসটা একটা দম করে আওয়াজ হলো, তারপরে পাড়া থেকে পাবলিক বেরিয়ে পড়েছে, বেরিয়ে পড়তে ড্রাইভার খালাসি ছুটে পড়েছে ভেতরে। বাসে সব যা প্যাসেঞ্জার ছিল সব চেঁচামেচি করছে, চিৎকার করছে, বাঁচাও বাঁচাও করছে। বাঁচানোর পর তারপর পাবলিক সব জুটে গেলো, তাদেরকে টেনে টেনে বার করা হলো। আরামবাগ থানা আইসি ফোন, সঙ্গে সঙ্গে ফোন হয়ে গেছে, ফোন করার পর আইসি সঙ্গে সঙ্গে গাড়ি পাঠিয়ে দিয়ে, অ্যাম্বুলেন্স পাঠিয়ে দিয়েছে, তারপরে ফায়ার ব্রিগেড পাঠানো হয়েছে।